ᱚᱠᱚᱭ ᱟᱢᱟᱜ ᱠᱷᱩᱥᱤ ᱞᱟᱹᱜᱤᱫ ᱟᱡ ᱜᱮ ᱦᱟᱨᱮ ᱢᱟᱱᱟᱣᱟ, ᱛᱤᱥ ᱦᱚᱸ ᱩᱱᱤ ᱴᱷᱮᱱ ᱫᱚ ᱵᱟᱢ ᱡᱤᱛᱟᱹᱣ ᱫᱟᱲᱮᱭᱟᱜᱼᱟ᱾ ᱵᱟᱹᱲᱤᱡ ᱞᱟᱹᱜᱤᱫ ᱫᱚ ᱡᱟᱹᱥᱛᱤ ᱥᱚᱢᱚᱭ ᱵᱟᱝ ᱞᱟᱜᱟᱣᱟ᱾ ᱥᱚᱢᱚᱭ ᱫᱚ ᱞᱟᱜᱟᱣᱟ ᱵᱟᱹᱲᱤᱡ ᱥᱩᱫᱷᱨᱟᱹᱣ ᱞᱟᱹᱜᱤᱫ᱾ ᱥᱟᱹᱜᱟᱹᱭ ᱥᱚᱵᱫᱚ ᱟᱹᱰᱤ ᱠᱟᱹᱴᱤᱡ ᱜᱮᱭᱟ, ᱢᱮᱱᱠᱷᱟᱱ ᱵᱮᱱᱟᱣ ᱫᱚ ᱟᱹᱰᱤ ᱠᱚᱴᱷᱤᱱ ᱜᱮᱭᱟ᱾ ᱢᱤᱫ ᱦᱚᱲᱮ ᱨᱟᱸᱜᱟᱣ ᱞᱮᱱᱠᱷᱟᱱ ᱥᱟᱹᱜᱟᱹᱭ ᱜᱟᱹᱦᱤᱨᱚᱜᱼᱟ, ᱟᱨ ᱵᱟᱱᱟ ᱦᱚᱲᱮᱢ ᱨᱟᱸᱜᱟᱣ ᱞᱮᱱᱠᱷᱟᱱ ᱥᱟᱹᱜᱟᱹᱭ ᱵᱟᱹᱲᱤᱡᱚᱜᱼᱟ᱾ ᱚᱠᱚᱭ ᱵᱷᱤᱛᱤᱨ ᱨᱮ ᱚᱠᱟ ᱞᱮᱠᱟᱱ ᱦᱚᱲᱮ ᱩᱠᱩ ᱟᱠᱟᱱᱟ, ᱚᱱᱟ ᱫᱚ ᱠᱷᱟᱹᱞᱤ ᱚᱠᱛᱚ ᱜᱮᱭ ᱞᱟᱹᱭᱟᱢᱟ᱾ ᱚᱵᱚᱦᱮᱞᱟᱢ ᱧᱟᱢ ᱜᱮᱭᱟ, ᱡᱩᱫᱤ ᱡᱟᱦᱟᱸᱭ ᱟᱹᱰᱤ ᱚᱛᱤᱨᱤᱠᱛᱚᱢ ᱫᱩᱞᱟᱹᱲ ᱞᱮᱠᱷᱟᱡ᱾ ᱢᱤᱫᱴᱟᱝ ᱠᱟᱛᱷᱟᱢ ᱫᱤᱥᱟᱹ ᱫᱚᱦᱚᱭᱟ, ᱡᱤᱭᱚᱱ ᱨᱮ ᱡᱚᱛᱚ ᱨᱮᱱᱟᱜ ᱚᱵᱷᱟᱵᱽ ᱦᱩᱭᱩᱜ ᱨᱮᱦᱚᱸ, ᱠᱚᱥᱴᱚ ᱨᱮᱱᱟᱜ ᱚᱵᱷᱟᱵᱽ ᱵᱟᱝ ᱦᱩᱭᱩᱜ ᱛᱟᱢᱟ᱾ ᱤᱧ ᱫᱚᱧ ᱵᱟᱹᱲᱤᱡ ᱜᱮᱭᱟ ᱥᱮᱧ ᱢᱚᱡᱽ ᱜᱮᱭᱟ, ᱚᱱᱟ ᱫᱚ ᱵᱟᱹᱧ ᱵᱟᱰᱟᱭᱟ᱾ ᱢᱮᱱᱠᱷᱟᱱ ᱤᱧ ᱱᱚᱣᱟ ᱜᱤᱧ ᱵᱟᱰᱟᱭᱟ, ᱚᱠᱚᱭᱮ ᱚᱠᱟ ᱞᱮᱠᱟᱱᱟ, ᱩᱱᱤ ᱚᱱᱠᱟᱱ ᱱᱚᱡᱚᱨ ᱛᱮᱜᱮᱭ ᱧᱮᱞᱮᱧᱟ᱾ ᱚᱠᱚᱭ ᱞᱟᱹᱜᱤᱫ ᱮᱢ ᱨᱟᱜ ᱫᱟ ᱟᱨ ᱚᱠᱚᱭ ᱞᱟᱹᱜᱤᱫ ᱩᱱᱟᱹᱜ ᱢᱟᱭᱟ? ᱱᱚᱣᱟ ᱫᱷᱟᱹᱨᱛᱤ ᱨᱮ ᱟᱯᱱᱟᱨ ᱢᱮᱱᱛᱮ ᱠᱷᱟᱹᱞᱤ ᱟᱢᱟᱜ ᱪᱷᱟᱭᱟ ᱥᱩᱢᱩᱝ ᱜᱮ᱾ ᱪᱮᱫ ᱮᱢ ᱜᱩᱱᱟᱹᱱᱚᱜ ᱠᱟᱱᱟ? ᱦᱚᱲ ᱩᱯᱚᱠᱟᱨ ᱠᱟᱛᱮ ᱟᱹᱰᱤ ᱢᱚᱦᱟᱱᱮᱢ ᱦᱩᱭᱩᱜᱼᱟ? ᱵᱷᱩᱞ ᱜᱮᱢ ᱜᱩᱱᱟᱹᱱᱚᱜ ᱠᱟᱱᱟ᱾ ᱱᱚᱣᱟ ᱥᱟᱨᱛᱷᱚᱯᱚᱨ ᱫᱩᱱᱤᱭᱟᱹ ᱨᱮ ᱟᱭᱟᱜ ᱠᱟᱹᱢᱤ ᱢᱮᱴᱟᱣ ᱞᱮᱱᱠᱷᱟᱱ ᱡᱚᱛᱚ ᱦᱚᱲ ᱠᱚ ᱦᱤᱲᱤᱧ ᱢᱮᱧᱟ᱾ ᱡᱤᱭᱚᱱ ᱨᱮ ᱮᱢᱚᱱ ᱢᱤᱫᱴᱟᱝ ᱯᱨᱤᱭᱚ ᱦᱚᱲ ᱛᱟᱦᱮᱱ ᱫᱚᱨᱠᱟᱨ, ᱚᱠᱚᱭᱮ ᱵᱩᱡᱷᱟᱹᱣᱟ ᱟᱨᱮ ᱵᱩᱡᱷᱟᱹᱣᱟᱢᱟ, ᱢᱮᱱᱠᱷᱟᱱ ᱛᱤᱥ ᱦᱚᱸ ᱵᱟᱭ ᱵᱟᱹᱜᱤᱭᱟᱢᱟ᱾ ᱪᱷᱚᱵᱤ ᱫᱚ ᱟᱞᱚᱢ ᱮᱰᱤᱴᱟ, ᱮᱰᱤᱴ ᱠᱷᱟᱱᱮᱢ ᱟᱢᱟᱜ ᱵᱮᱵᱚᱦᱟᱨ ᱮᱰᱤᱴ ᱢᱮ᱾ ᱱᱚᱣᱟᱛᱮ ᱟᱢᱟᱜ ᱵᱷᱚᱵᱤᱥᱥᱚᱛ ᱢᱚᱡᱚᱜ ᱛᱟᱢᱟ᱾ ᱦᱚᱲ ᱴᱟᱠᱟ ᱯᱟᱭᱥᱟ ᱛᱮ ᱟᱠᱚᱣᱟᱜ ᱚᱵᱚᱥᱛᱷᱟ ᱠᱚ ᱵᱚᱫᱚᱞ ᱫᱟᱲᱮᱭᱟᱜᱼᱟ, ᱢᱮᱱᱠᱷᱟᱱ ᱛᱤᱥ ᱦᱚᱸ ᱟᱠᱚᱣᱟᱜ ᱥᱚᱵᱷᱟᱵ ᱫᱚ ᱵᱟᱠᱚ ᱵᱚᱫᱚᱞ ᱫᱟᱲᱮᱭᱟᱜᱼᱟ᱾ ᱜᱩᱱᱟᱹᱱ ᱪᱤᱱᱛᱟᱹ ᱫᱚ ᱩᱱᱠᱩᱣᱟᱜ ᱜᱮ ᱰᱷᱮᱨ ᱛᱟᱦᱮᱱᱟ, ᱚᱠᱚᱭ ᱱᱤᱡᱮᱨ ᱠᱷᱚᱱ ᱦᱚᱸ ᱡᱟᱹᱥᱛᱤ ᱦᱚᱲ ᱞᱟᱹᱜᱤᱫ ᱠᱚ ᱜᱩᱱᱟᱹᱱᱚᱜᱼᱟ᱾ ᱚᱠᱚᱭᱮ ᱨᱟᱜ ᱦᱚᱪᱚᱣᱟ, ᱩᱱᱤ ᱦᱚᱸᱭ ᱨᱟᱜᱟ, ᱢᱮᱱᱠᱷᱟᱱ ᱯᱟᱨᱛᱷᱚᱠᱠᱚ ᱫᱚ ᱠᱷᱟᱹᱞᱤ ᱚᱠᱛᱚ ᱨᱮᱱᱟᱜ᱾ ᱫᱩᱞᱟᱹᱲ ᱦᱩᱭᱩᱜ ᱥᱮ ᱵᱚᱱᱫᱷᱩᱛᱛᱚ, ᱯᱟᱥᱣᱟᱨᱰ ᱫᱚ ᱢᱤᱫᱴᱟᱝ ᱜᱮᱭᱟ, ᱟᱨ ᱚᱱᱟ ᱫᱚ ᱦᱩᱭᱩᱜ ᱠᱟᱱᱟ ᱵᱤᱥᱥᱟᱹᱥ᱾ ᱠᱤᱪᱷᱩ ᱠᱤᱪᱷᱩ ᱥᱟᱹᱜᱟᱹᱭ ᱵᱷᱟᱲᱟ ᱦᱟᱛ ᱟᱠᱟᱫ ᱚᱲᱟᱜ ᱞᱮᱠᱟ᱾ ᱚᱱᱟᱨᱮ ᱡᱟᱦᱟᱸ ᱛᱤᱱᱟᱹᱜ ᱜᱮᱢ ᱥᱟᱡᱟᱣ, ᱟᱢᱟᱜ ᱫᱚ ᱵᱟᱝ ᱦᱩᱭᱩᱜᱼᱟ᱾ ᱚᱱᱟᱛᱮ ᱤᱧ ᱫᱚᱧ ᱢᱮᱱᱟ, ᱵᱟᱝ ᱞᱟᱜᱟᱜᱼᱟ ᱚᱠᱚᱭᱟᱜ ᱫᱩᱞᱟᱹᱲ ᱦᱚᱸ᱾ ᱤᱧ ᱮᱠᱞᱟ ᱜᱮ ᱢᱚᱡᱽ ᱢᱤᱱᱟᱹᱧᱟ᱾ ᱛᱚ ᱵᱚᱭᱦᱟ ᱠᱚ, ᱵᱷᱤᱰᱤᱭᱳ ᱢᱚᱡᱽ ᱯᱮ ᱵᱩᱡᱷᱟᱹᱣ ᱞᱮᱠᱷᱟᱱ ᱢᱤᱫᱴᱟᱝ ᱞᱟᱭᱤᱠ ᱛᱟᱵᱚᱱ ᱯᱮ, ᱟᱨ ᱱᱚᱣᱟ ᱪᱮᱱᱮᱞ ᱨᱮᱯᱮ ᱱᱟᱣᱟ ᱜᱮ ᱠᱷᱟᱱ ᱱᱚᱣᱟ ᱪᱮᱱᱮᱞ ᱥᱟᱵᱥᱠᱨᱟᱭᱤᱵ ᱛᱟᱵᱚᱱ ᱯᱮ᱾